ᱱᱚᱡᱚᱨ ᱵᱚᱱ ᱫᱚᱦᱚᱭᱟ ᱛᱮᱦᱮᱧᱟᱜ ᱮᱴᱟᱜ ᱠᱷᱚᱵᱚᱨ ᱨᱮ᱾ ᱢᱤᱫ ᱚᱠᱛᱚ ᱨᱮ ᱛᱨᱤᱱᱚᱢᱩᱞ ᱠᱚᱝᱜᱨᱮᱥ ᱨᱮᱱ ᱦᱮᱵᱷᱤ ᱣᱮᱴ ᱱᱮᱛᱟᱭ ᱛᱟᱦᱮᱸ ᱠᱟᱱ ᱨᱮᱦᱚᱸ, ᱱᱤᱭᱳᱜᱽ ᱫᱩᱨᱱᱤᱛᱤ ᱢᱟᱢᱞᱟ ᱨᱮ ᱟᱨᱮᱥᱴ ᱟᱠᱟᱱ ᱛᱮ ᱫᱚᱞ ᱨᱮᱭᱟᱜ ᱥᱟᱱᱟᱢ ᱦᱩᱫᱟᱹᱭ ᱟᱫ ᱟᱠᱟᱫᱟ ᱯᱟᱨᱛᱷᱚ ᱪᱟᱴᱟᱨᱡᱤ᱾ ᱱᱤᱭᱳᱜᱽ ᱫᱩᱨᱱᱤᱛᱤ ᱢᱟᱢᱞᱟ ᱨᱮ 26 ᱡᱩᱞᱟᱭ ᱦᱤᱞᱳᱜ ᱮᱱᱯᱷᱳᱨᱥᱢᱮᱱᱴ ᱰᱤᱨᱮᱠᱴᱚᱨᱮᱴ ᱟᱨᱮᱥᱴ ᱟᱠᱟᱫᱮᱭᱟ ᱠᱚ ᱯᱟᱨᱛᱷᱚ ᱪᱚᱴᱴᱳᱯᱟᱫᱽᱫᱷᱟᱭ᱾ ᱟᱨ ᱚᱱᱟ ᱨᱮᱭᱟᱜ ᱢᱤᱫ ᱦᱟᱯᱛᱟ ᱛᱟᱭᱚᱢ ᱜᱮ ᱢᱚᱱᱛᱨᱤ ᱥᱚᱵᱷᱟ ᱠᱷᱚᱱ ᱮᱛᱚᱦᱚᱵ ᱠᱟᱛᱮ ᱛᱨᱤᱱᱚᱢᱩᱞ ᱠᱚᱝᱜᱨᱮᱥ ᱨᱮᱱ ᱢᱚᱦᱟᱥᱚᱪᱤᱵᱽ, ᱥᱨᱤᱝᱠᱷᱚᱞᱟ ᱨᱚᱠᱠᱷᱟ ᱠᱚᱢᱤᱴᱤ ᱥᱚᱨᱵᱚᱵᱷᱟᱨᱚᱛᱤᱭᱚ ᱥᱚᱦᱚᱥᱚᱵᱷᱟᱯᱚᱛᱤ, ᱡᱟᱜᱚ ᱵᱟᱝᱞᱟ ᱨᱮᱱ ᱥᱚᱢᱯᱟᱫᱚᱠ ᱟᱨ ᱡᱟᱛᱤᱭᱚ ᱠᱚᱨᱢᱚ ᱥᱚᱢᱤᱛᱤ ᱞᱮᱠᱟᱱ ᱥᱟᱱᱟᱢ ᱦᱩᱫᱟᱹ ᱠᱷᱚᱱ ᱚᱪᱚᱜ ᱟᱠᱟᱫᱮᱭᱟ ᱠᱚ ᱴᱤᱮᱢᱥᱤ ᱯᱟᱨᱛᱷᱚ ᱪᱚᱴᱴᱳᱯᱟᱫᱽᱫᱷᱟᱭ᱾ ᱛᱚᱵᱮ ᱴᱤᱮᱢᱥᱤ ᱩᱱᱤ ᱥᱟᱞᱟᱜ ᱥᱟᱱᱟᱢ ᱞᱮᱠᱟᱱ ᱥᱟᱹᱜᱟᱹᱭ ᱠᱚ ᱛᱚᱯᱟᱜ ᱟᱠᱟᱫ ᱨᱮᱦᱚᱸ, ᱯᱚᱧᱪᱟᱭᱮᱛ ᱵᱟᱪᱷᱱᱟᱣ ᱨᱮ ᱛᱨᱤᱱᱚᱢᱩᱞ ᱜᱮᱠᱚ ᱡᱤᱛᱠᱟᱹᱨᱚᱜᱼᱟ ᱢᱮᱱᱛᱮ ᱜᱮᱭ ᱞᱟᱹᱭ ᱠᱮᱫᱟ ᱛᱮᱦᱮᱧ ᱯᱟᱨᱛᱷᱚ ᱪᱟᱴᱟᱨᱡᱤ᱾ ᱛᱮᱦᱮᱧ ᱥᱳᱢᱵᱟᱨ ᱦᱤᱞᱳᱜ, ᱢᱮᱱᱫᱚ ᱛᱮᱦᱮᱧ, ᱱᱤᱭᱳᱜᱽ ᱫᱩᱨᱱᱤᱛᱤ ᱢᱟᱢᱞᱟ ᱨᱮ ᱟᱞᱤᱯᱩᱨ ᱵᱤᱥᱮᱥ ᱥᱤᱵᱤᱟᱭ ᱟᱫᱟᱞᱚᱛ ᱨᱮ ᱨᱟᱠᱟᱵ ᱢᱟᱲᱟᱝ ᱨᱮ ᱱᱚᱣᱟ ᱠᱟᱛᱷᱟᱭ ᱞᱟᱹᱭ ᱟᱠᱟᱫᱟ ᱯᱟᱨᱛᱷᱚ ᱪᱟᱴᱟᱨᱡᱤ᱾ ওইদিকে চলে যান। তৃণমূল, তৃণমূল। ওই ভেতর। ᱴᱤᱮᱢᱥᱤ ᱨᱮᱱ ᱥᱚᱨᱮᱥ ᱟᱹᱜᱩᱣᱟᱹᱱ ᱞᱮᱠᱟᱛᱮ ᱩᱯᱨᱩᱢ ᱢᱮᱱᱟᱜ ᱟᱠᱟᱫ ᱛᱟᱭᱟ ᱯᱟᱨᱛᱷᱚ ᱪᱮᱴᱟᱨᱡᱤᱭᱟᱜ᱾ ᱢᱮᱱᱠᱷᱟᱱ ᱱᱚᱣᱟ ᱢᱩᱫᱽᱨᱮ ᱮᱥᱮᱥᱥᱤ ᱜᱷᱚᱴᱟᱞᱟ ᱢᱟᱢᱞᱟ ᱤᱫᱤ ᱠᱟᱛᱮ ᱯᱟᱨᱛᱷᱚ ᱪᱮᱴᱟᱨᱡᱤ ᱮᱨᱮᱥᱴ ᱛᱟᱭᱚᱢ ᱴᱤᱮᱢᱥᱤ ᱯᱟᱨᱴᱤ ᱩᱱᱤ ᱟᱡᱟᱜ ᱱᱚᱣᱟ ᱯᱟᱨᱴᱤ ᱠᱷᱚᱱᱟᱜ ᱟᱹᱰᱤ ᱥᱟᱺᱜᱤᱧ ᱨᱮ ᱫᱚᱦᱚ ᱟᱠᱟᱫᱮᱭᱟ᱾ ᱥᱟᱶ ᱥᱟᱶᱛᱮ ᱯᱟᱨᱴᱤ ᱨᱮᱭᱟᱜ ᱦᱩᱫᱟᱹ ᱠᱷᱚᱱ ᱦᱚᱸᱭ ᱥᱟᱦᱟ ᱟᱠᱟᱫᱮᱭᱟ᱾ ᱢᱮᱱᱠᱷᱟᱱ ᱯᱟᱨᱴᱤ ᱨᱮᱭᱟᱜ ᱦᱩᱫᱟᱹ ᱠᱷᱚᱱ ᱥᱟᱦᱟ ᱛᱟᱭᱚᱢ ᱯᱟᱨᱛᱷᱚ ᱪᱮᱴᱟᱨᱡᱤ ᱱᱤᱡᱮ ᱛᱮᱫᱚ ᱱᱤᱛ ᱦᱚᱸ ᱵᱟᱝ ᱥᱟᱦᱟᱣ ᱠᱟᱱᱟᱭ ᱟᱨ ᱩᱱᱤ ᱱᱤᱛ ᱦᱚᱸ ᱴᱤᱮᱢᱥᱤ ᱯᱟᱨᱴᱤ ᱫᱚ ᱟᱹᱰᱤ ᱱᱟᱯᱟᱭ ᱥᱟᱺᱦᱤᱡ ᱛᱮ ᱫᱩᱞᱟᱹᱲᱟᱜ ᱛᱟᱦᱮᱱᱟᱭ᱾ ᱟᱨ ᱚᱱᱟ ᱨᱮᱭᱟᱜ ᱩᱯᱨᱩᱢ ᱜᱮ ᱛᱤᱦᱤᱧ ᱧᱟᱢ ᱮᱱᱟ ᱠᱳᱞᱠᱟᱛᱟ ᱠᱳᱨᱴ ᱨᱮ, ᱡᱟᱦᱟᱸ ᱨᱮ ᱩᱱᱤ ᱠᱳᱨᱴ ᱨᱮ ᱤᱫᱤ ᱚᱠᱛᱚ ᱫᱤᱥᱩᱣᱟᱹ ᱰᱚᱜᱚᱨᱤᱭᱟᱹ ᱱᱤᱭᱟᱹ ᱫᱷᱟᱣ ᱨᱮᱭᱟᱜ ᱵᱟᱝᱜᱟᱞ ᱯᱚᱱᱚᱛ ᱵᱟᱪᱷᱱᱟᱣ ᱤᱫᱤ ᱠᱟᱛᱮ ᱠᱩᱠᱞᱤ ᱫᱚᱦᱚ ᱞᱮᱫᱼᱟ ᱡᱮ ᱱᱤᱭᱟᱹ ᱫᱷᱟᱣ ᱵᱟᱝᱜᱟᱞ ᱯᱚᱱᱚᱛ ᱨᱮ ᱚᱠᱚᱭ ᱡᱤᱛᱠᱟᱹᱨᱚᱜᱼᱟ᱾ ᱤᱱᱟᱹ ᱛᱟᱭᱚᱢ ᱯᱟᱨᱛᱷᱚ ᱪᱮᱴᱟᱨᱡᱤ ᱟᱡᱟᱜ ᱛᱮᱞᱟ ᱨᱮ ᱢᱮᱱ ᱠᱮᱫᱼᱟ ᱡᱮ ᱱᱤᱭᱟᱹ ᱫᱷᱟᱣ ᱫᱚ ᱴᱤᱮᱢᱥᱤ ᱜᱮ ᱡᱤᱛᱠᱟᱹᱨᱚᱜᱼᱟᱭ᱾ পার্থদা, কি বলবেন? পঞ্চায়েত ভোট আছে সামনে, কে জিতবে? পার্থদা, কে জিতবে পঞ্চায়েত ভোটে? তৃণমূল, তৃণমূল। ওই ভেতর ঢুকে গেছে। ᱮᱥᱮᱥᱥᱤ ᱵᱷᱨᱚᱥᱴᱟᱪᱟᱨ ᱢᱟᱢᱞᱟ ᱨᱮ ᱛᱤᱦᱤᱧ ᱟᱞᱤᱯᱩᱨ ᱨᱮᱭᱟᱜ ᱵᱤᱥᱮᱥ ᱥᱤᱵᱤᱟᱭ ᱠᱳᱨᱴ ᱨᱮ ᱩᱱᱤ ᱠᱚ ᱤᱫᱤ ᱠᱮᱫᱮᱭᱟ᱾ ᱡᱟᱦᱟᱸ ᱨᱮ ᱫᱤᱥᱩᱣᱟᱹ ᱰᱚᱜᱚᱨᱤᱭᱟᱹ ᱠᱚᱣᱟᱜ ᱠᱩᱠᱞᱤ ᱨᱮᱭᱟᱜ ᱛᱮᱞᱟ ᱨᱮ ᱱᱚᱝᱠᱟᱱ ᱟᱡᱟᱜ ᱵᱷᱚᱵᱤᱥᱥᱚᱵᱟᱱᱤ ᱞᱟᱹᱭ ᱠᱮᱜᱼᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱯᱟᱨᱛᱷᱚ ᱪᱮᱴᱟᱨᱡᱤ ᱫᱚ ᱱᱤᱭᱟᱹ ᱥᱮᱨᱢᱟ ᱨᱮᱭᱟᱜ ᱜᱮ 22 ᱡᱩᱞᱟᱭ ᱦᱤᱞᱳᱜ ᱵᱷᱟᱨᱛᱤ ᱵᱷᱨᱚᱥᱴᱟᱪᱟᱨ ᱢᱟᱢᱞᱟ ᱨᱮ ᱮᱨᱮᱥᱴ ᱠᱟᱫᱮᱭᱟ ᱠᱚ᱾ ᱡᱟᱦᱟᱸ ᱡᱟᱦᱟᱸ ᱚᱠᱛᱚ ᱱᱤᱛ ᱯᱟᱨᱚᱢ ᱤᱫᱤᱜ ᱠᱟᱱᱟ, ᱩᱱ ᱩᱱ ᱨᱮᱜᱮ ᱛᱨᱤᱱᱢᱩᱞ ᱤᱫᱤ ᱠᱟᱛᱮ ᱟᱡᱟᱜ ᱠᱟᱛᱷᱟᱭ ᱫᱚᱦᱚᱭᱮᱫ ᱠᱟᱱᱟᱭ᱾ ᱛᱮᱦᱮᱧᱟᱜ ᱱᱚᱣᱟ ᱥᱤᱵᱤᱟᱭ ᱠᱳᱨᱴ ᱨᱮ ᱵᱷᱟᱨᱛᱤ ᱵᱷᱨᱚᱥᱴᱟᱪᱟᱨ ᱢᱟᱢᱞᱟ ᱤᱫᱤ ᱠᱟᱛᱮ ᱯᱟᱨᱛᱷᱚ, ᱥᱩᱵᱤᱨᱮᱥ ᱥᱟᱶᱛᱮ ᱥᱟᱛ ᱜᱚᱴᱟᱝ ᱦᱚᱲ ᱛᱮᱦᱮᱧ ᱟᱞᱤᱯᱩᱨ ᱨᱮᱭᱟᱜ ᱠᱳᱨᱴ ᱨᱮᱠᱚ ᱤᱫᱤ ᱠᱮᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾